ᱧᱟᱢ ᱟᱠᱟᱱᱟ᱾ ᱚᱱᱟ ᱞᱮᱠᱟᱛᱮ ᱛᱮᱦᱮᱧ ᱟᱵᱚ ᱵᱤᱠᱠᱷᱳᱵᱷ ᱯᱨᱚᱫᱚᱨᱥᱚᱱ 30 ᱡᱩᱱ 2020 ᱛᱮᱦᱮᱧ ᱵᱚᱱ ᱨᱮᱞᱤ ᱫᱟ, ᱵᱟᱭᱤᱠ ᱨᱮᱞᱤ ᱢᱟᱫᱽᱫᱷᱚᱢ ᱛᱮ ᱵᱤᱠᱠᱷᱳᱵᱷ ᱯᱨᱚᱫᱚᱨᱥᱚᱱ ᱜᱚᱴᱟ ᱴᱟᱺᱰᱤ ᱱᱤᱭᱟᱹ ᱢᱟᱞᱫᱟ ᱡᱤᱞᱟᱹ ᱜᱮ, ᱱᱚᱨᱛᱷ ᱢᱟᱞᱫᱟ ᱡᱳᱱ ᱜᱮ ᱜᱚᱴᱟ ᱴᱟᱺᱰᱤ ᱟᱵᱚ ᱱᱤᱭᱟᱹ ᱵᱤᱠᱠᱷᱳᱵᱷ ᱯᱨᱚᱫᱚᱨᱥᱚᱱ ᱵᱚᱱ ᱥᱟᱢᱟᱝ ᱫᱟ᱾ ᱥᱮᱴᱮᱨ ᱡᱩᱫᱤ ᱡᱟᱦᱟᱸ ᱟᱵᱚ ᱠᱚ ᱛᱟᱞᱟᱨᱮ ᱥᱮᱸᱜᱮᱞ ᱛᱟᱦᱮᱸ ᱠᱟᱱ, ᱡᱟᱦᱟᱸ ᱥᱮᱸᱜᱮᱞ ᱛᱮᱦᱮᱧ ᱟᱵᱚ ᱠᱚ ᱛᱟᱞᱟᱨᱮ, ᱟᱹᱫᱤᱵᱟᱹᱥᱤ ᱠᱚ ᱛᱟᱞᱟᱨᱮ ᱤᱬᱤᱡ ᱟᱠᱟᱱ, ᱚᱱᱟ ᱥᱮᱸᱜᱮᱞ ᱥᱟᱞᱜᱟᱣ ᱞᱟᱹᱜᱤᱫ, ᱚᱱᱟ ᱥᱮᱸᱜᱮᱞ ᱥᱟᱞᱜᱟᱣ ᱞᱟᱹᱜᱤᱫ ᱛᱮᱜᱮ ᱛᱮᱦᱮᱧᱟᱜ ᱡᱟᱦᱟᱸ ᱵᱤᱠᱠᱷᱳᱵᱷ ᱯᱨᱚᱫᱚᱨᱥᱚᱱ ᱟᱯᱮ ᱟᱨ ᱛᱮᱦᱮᱧ ᱟᱯᱮ ᱜᱚᱜᱚ ᱠᱚ, ᱵᱟᱵᱟ ᱠᱚ, ᱢᱟᱹᱭ ᱠᱚ, ᱵᱤᱴᱤ ᱠᱚ ᱛᱮᱦᱮᱧ ᱯᱮ ᱥᱚᱢᱚᱨᱛᱷᱚᱱ ᱠᱟᱜ ᱟᱨ ᱱᱚᱜᱼᱚᱭ ᱯᱮ ᱥᱮᱴᱮᱨ ᱠᱟᱱ ᱵᱤᱠᱠᱷᱳᱵᱷ ᱯᱨᱚᱫᱚᱨᱥᱚᱱ ᱨᱮᱯᱮ ᱥᱮᱞᱮᱫ ᱠᱟᱱ ᱛᱟᱵᱚᱱᱟ ᱵᱤᱨᱳᱫᱷ ᱯᱨᱚᱫᱚᱨᱥᱚᱱ ᱨᱮ᱾ ᱠᱟᱨᱚᱱ ᱩᱱᱤ ᱠᱚ ᱜᱚᱡ ᱠᱟᱫᱮᱭᱟ ᱡᱷᱟᱲᱠᱷᱚᱸᱰ ᱥᱚᱨᱠᱟᱨ, ᱚᱸᱰᱮᱱᱤᱡ ᱡᱟᱦᱟᱸᱭ ᱡᱮᱮᱢᱮᱢ ᱥᱚᱨᱠᱟᱨ ᱢᱮᱱᱟᱭᱟ, ᱱᱤᱛ ᱫᱷᱟᱹᱵᱤᱡ ᱦᱚᱸ ᱡᱮᱮᱢᱮᱢ ᱥᱚᱨᱠᱟᱨ ᱚᱸᱰᱮᱱ ᱥᱤᱫᱩ ᱠᱟᱹᱱᱦᱩ ᱵᱚᱝᱥᱚᱫᱷᱚᱨ ᱨᱮᱱ ᱠᱳᱱᱳ ᱥᱩᱨᱚᱠᱠᱷᱟ ᱥᱮ ᱩᱱᱠᱩ ᱱᱟᱹᱭᱛᱮ ᱱᱟᱯᱟᱭ ᱛᱮᱠᱚ ᱛᱟᱦᱮᱱ ᱢᱟ ᱱᱚᱝᱠᱟᱱᱟᱜ ᱠᱳᱱᱳ ᱨᱟᱢᱮᱥᱣᱚᱨ ᱢᱩᱨᱢᱩ ᱠᱚ ᱜᱚᱡ ᱟᱠᱟᱫᱮᱭᱟ, ᱮᱱᱠᱷᱟᱱ ᱱᱤᱛ ᱫᱷᱟᱹᱵᱤᱡ ᱦᱚᱸ ᱚᱸᱰᱮᱱᱤᱡ ᱥᱚᱨᱠᱟᱨ, ᱮᱢᱚᱱ ᱥᱚᱨᱠᱟᱨ ᱥᱤᱫᱩ ᱢᱩᱨᱢᱩ ᱠᱟᱹᱱᱦᱩ ᱢᱩᱨᱢᱩ ᱛᱟᱹᱠᱤᱱᱟᱜ ᱧᱩᱛᱩᱢ ᱧᱩᱢ ᱠᱟᱛᱮ ᱡᱟᱦᱟᱸᱭ ᱥᱚᱨᱠᱟᱨ ᱜᱚᱴᱷᱚᱱ ᱟᱠᱟᱱᱟ, ᱡᱟᱦᱟᱸᱭ ᱥᱚᱨᱠᱟᱨ ᱯᱟᱣᱟᱨ ᱨᱮ ᱦᱮᱡ ᱟᱠᱟᱱᱟ, ᱚᱱᱟ ᱵᱤᱫᱷᱟᱱ ᱥᱚᱵᱷᱟ ᱠᱷᱚᱱ ᱜᱮ, ᱵᱳᱲᱤᱭᱟᱹ ᱵᱤᱫᱷᱟᱱ ᱥᱚᱵᱷᱟ ᱠᱷᱚᱱ ᱜᱮ ᱡᱤᱛᱟᱹᱣ ᱠᱟᱛᱮ ᱛᱮᱦᱮᱧ ᱢᱩᱠᱷᱭᱚᱢᱚᱱᱛᱨᱤ ᱢᱮᱱᱟᱭᱟ ᱡᱷᱟᱲᱠᱷᱚᱸᱰ ᱨᱮ᱾ ᱩᱱᱤᱭᱟᱜ ᱩᱪᱤᱛ ᱛᱟᱦᱮᱸ ᱠᱟᱱᱟ ᱡᱮ ᱱᱮᱭ ᱧᱟᱢ ᱞᱟᱹᱜᱤᱫ ᱥᱤᱫᱩ ᱠᱟᱹᱱᱦᱩ ᱵᱚᱝᱥᱚᱫᱷᱚᱨ ᱡᱟᱛᱮ ᱱᱟᱹᱭᱛᱮ ᱱᱟᱯᱟᱭ ᱛᱮᱠᱚ ᱛᱟᱦᱮᱸ ᱫᱟᱲᱮᱭᱟᱜ ᱢᱟ, ᱚᱱᱟ ᱞᱟᱹᱜᱤᱫ ᱛᱮᱜᱮ ᱥᱚᱨᱠᱟᱨ ᱠᱚ ᱵᱮᱱᱟᱜᱼᱟ᱾ ᱢᱮᱱᱠᱷᱟᱱ ᱚᱱᱟ ᱵᱤᱫᱷᱟᱱ ᱥᱚᱵᱷᱟ ᱜᱮ ᱛᱮᱦᱮᱧ ᱵᱤᱫᱷᱟᱱ ᱥᱚᱵᱷᱟ ᱠᱷᱚᱱ ᱡᱤᱛᱟᱹᱣ ᱠᱟᱛᱮ ᱢᱩᱠᱷᱭᱚᱢᱚᱱᱛᱨᱤ ᱦᱮᱡ ᱠᱟᱱᱟ, ᱢᱮᱱᱠᱷᱟᱱ ᱛᱮᱦᱮᱧ ᱫᱷᱟᱹᱵᱤᱡ ᱛᱮ ᱩᱱᱠᱩ ᱯᱚᱨᱤᱵᱟᱨ ᱥᱟᱞᱟᱜ ᱵᱟᱝ ᱫᱚᱭ ᱧᱟᱯᱟᱢ ᱟᱠᱟᱱᱟ, ᱵᱟᱝ ᱫᱚ ᱩᱱᱠᱩ ᱥᱩᱨᱚᱠᱠᱷᱟ ᱨᱮᱱᱟᱜ ᱠᱟᱛᱷᱟ ᱵᱟᱛᱨᱟᱭ ᱮᱢ ᱠᱟᱜ ᱠᱚᱣᱟ᱾ ᱵᱚᱨᱚᱝᱪᱚ ᱡᱟᱦᱟᱸᱭ ᱢᱮᱱ ᱫᱳᱥᱤ ᱠᱟᱱᱟᱭ, ᱡᱟᱦᱟᱸᱭ ᱚᱸᱰᱮᱱᱤᱡ ᱢᱮᱱ ᱫᱳᱥᱤᱫᱟᱨ ᱠᱟᱱᱟᱭ, ᱡᱟᱦᱟᱸᱭ ᱚᱸᱰᱮᱱᱤᱡ ᱜᱚᱡ ᱟᱠᱟᱫ ᱠᱚᱣᱟᱭ, ᱜᱚᱡ ᱠᱟᱫᱮᱭᱟᱭ, ᱵᱚᱨᱪᱚᱝ ᱩᱱᱤ ᱜᱮ ᱩᱞᱴᱟᱹ ᱛᱮ ᱩᱱᱤ ᱥᱩᱨᱚᱠᱠᱷᱟ ᱠᱚ ᱮᱢᱟᱭ ᱠᱟᱱᱟ᱾ ᱚᱱᱟ ᱞᱟᱹᱜᱤᱫ ᱛᱮ ᱛᱮᱦᱮᱧ ᱟᱵᱚ 30ᱥᱮ ᱡᱩᱱ, ᱛᱮᱦᱮᱧ ᱦᱩᱞ ᱫᱤᱵᱚᱥ, ᱦᱩᱞ ᱫᱤᱵᱚᱥ ᱫᱚ ᱵᱟᱵᱚᱱ ᱢᱟᱱᱟᱣ ᱮᱫᱟ᱾ ᱦᱩᱞ ᱫᱤᱵᱚᱥ ᱵᱚᱫᱚᱞ ᱛᱮ ᱟᱵᱚ ᱵᱤᱠᱠᱷᱳᱵᱷ ᱯᱨᱚᱫᱚᱨᱥᱚᱱ, ᱤᱫᱨᱤ ᱯᱨᱚᱫᱚᱨᱥᱚᱱ, ᱟᱥᱠᱮᱛ ᱯᱨᱚᱫᱚᱨᱥᱚᱱ, ᱨᱟᱸᱜᱟᱣ ᱯᱨᱚᱫᱚᱨᱥᱚᱱ ᱵᱚᱱ ᱫᱮᱠᱷᱟᱣ ᱮᱫᱟ, ᱡᱟᱦᱟᱸ ᱫᱚ ᱟᱵᱚ ᱥᱤᱫᱩ ᱢᱩᱨᱢᱩ ᱠᱟᱹᱱᱦᱩ ᱢᱩᱨᱢᱩ ᱵᱚᱝᱥᱚᱫᱷᱚᱨ ᱠᱚ ᱜᱚᱡ ᱮᱫ ᱠᱚᱣᱟ, ᱩᱱᱠᱩ ᱚᱲᱟᱜ ᱨᱮ ᱜᱚᱡ ᱢᱟᱱᱮ ᱟᱵᱚ ᱵᱷᱟᱨᱚᱛ ᱫᱤᱥᱚᱢ ᱨᱮᱱ ᱟᱹᱫᱤᱵᱟᱹᱥᱤ ᱥᱟᱱᱟᱢ ᱠᱚ ᱜᱚᱡ ᱪᱟᱵᱟ ᱠᱮᱫ ᱵᱚᱱᱟ᱾ ᱚᱱᱟ ᱞᱟᱹᱜᱤᱫ ᱛᱮ ᱛᱮᱦᱮᱧ ᱟᱵᱚ ᱤᱫᱨᱤ ᱥᱮᱸᱜᱮᱞ ᱥᱟᱞᱜᱟᱣ ᱦᱩᱭᱩᱜᱼᱟ, ᱨᱟᱸᱜᱟᱣ ᱦᱩᱭᱩᱜᱼᱟ᱾ ᱴᱚᱞᱟ ᱴᱚᱞᱟ ᱜᱚᱴᱟ ᱴᱟᱺᱰᱤ ᱛᱮᱦᱮᱧ ᱟᱨᱦᱚᱸ ᱦᱤᱡᱩᱜ ᱠᱟᱱ 7 ᱛᱟᱹᱨᱤᱠᱷ ᱱᱚᱝᱠᱟ ᱜᱮ ᱯᱨᱚᱫᱚᱨᱥᱚᱱ ᱪᱟᱞᱟᱜ ᱛᱟᱵᱚᱱᱟ᱾ ᱛᱚ ᱚᱱᱟ ᱞᱟᱹᱜᱤᱫ ᱛᱮ ᱤᱧ ᱟᱯᱮ ᱠᱚᱴᱷᱮᱱ ᱱᱮᱦᱚᱨ ᱫᱟ ᱡᱮ ᱱᱤᱭᱟᱹ ᱤᱫᱨᱤ ᱥᱮᱸᱜᱮᱞ ᱟᱵᱚ ᱠᱚ ᱫᱤᱥᱚᱢ ᱫᱤᱥᱚᱢ ᱴᱚᱞᱟ ᱴᱚᱞᱟ ᱥᱮᱴᱮᱨ ᱦᱩᱭᱩᱜᱼᱟ᱾ ᱪᱮᱫᱟᱜ ᱥᱮ ᱥᱤᱫᱩ ᱠᱟᱹᱱᱦᱩ ᱵᱚᱝᱥᱚᱫᱷᱚᱨ, ᱥᱤᱫᱩ ᱠᱟᱹᱱᱦᱩ ᱢᱤᱫ ᱛᱟᱹᱠᱤᱱ ᱠᱤᱱ ᱞᱟᱹᱲᱦᱟᱹᱭ ᱞᱮᱱᱛᱮ ᱦᱟᱡᱟᱨ ᱦᱟᱡᱟᱨ ᱦᱚᱲ ᱠᱚ ᱜᱚᱡ ᱞᱮᱱᱛᱮ ᱦᱟᱥᱟ ᱡᱚᱢᱤ ᱡᱟᱭᱜᱟ CNT SPT ᱠᱟᱹᱱᱩᱱ ᱟᱵᱚ ᱠᱚ ᱛᱟᱞᱟᱨᱮ ᱵᱟᱧᱪᱟᱣ ᱢᱮᱱᱟᱜᱼᱟ, ᱛᱟᱠᱤ ᱟᱹᱫᱤᱵᱟᱹᱥᱤᱭᱟᱜ ᱡᱚᱢᱤ ᱥᱚᱨᱠᱟᱨ ᱦᱚᱸ ᱵᱟᱭ ᱠᱤᱨᱤᱧ ᱫᱟᱲᱮᱭᱟᱜᱼᱟ, ᱮᱢᱚᱱᱠᱤ ᱯᱟᱵᱽᱞᱤᱠ ᱦᱚᱸ ᱵᱟᱭ ᱠᱤᱨᱤᱧ ᱫᱟᱲᱮᱭᱟᱜᱼᱟ᱾ ᱱᱚᱝᱠᱟᱱ ᱠᱟᱹᱱᱩᱱ ᱚᱞ ᱦᱚᱴᱚ ᱦᱩᱭᱱᱟ, ᱩᱱᱠᱩᱣᱟᱜ ᱢᱟᱭᱟᱢ ᱛᱮ ᱠᱚ ᱚᱞ ᱦᱚᱴᱚ ᱠᱮᱫᱟ, ᱢᱟᱭᱟᱢ ᱵᱚᱫᱚᱞ ᱢᱟᱭᱟᱢ ᱠᱚ ᱮᱢᱟ ᱦᱚᱴᱚᱣᱟᱜ ᱵᱚᱱᱟ᱾ ᱢᱮᱱᱠᱷᱟᱱ ᱩᱱᱠᱩ ᱢᱟᱭᱟᱢ ᱵᱚᱫᱚᱞ ᱛᱮ ᱢᱟᱭᱟᱢ ᱠᱚ ᱮᱢᱟ ᱦᱚᱴᱚᱣᱟᱜ ᱵᱚᱱᱟ, ᱚᱱᱟ ᱚᱲᱟᱜ, ᱚᱱᱟ ᱩᱱᱠᱩᱣᱟᱜ ᱯᱚᱨᱤᱵᱟᱨ ᱨᱮᱱ ᱦᱚᱲ ᱠᱚ ᱜᱚᱡ ᱠᱮᱫ ᱠᱚᱣᱟ᱾ ᱟᱨ ᱠᱚ ᱜᱚᱡ ᱠᱮᱫᱮᱭᱟ, ᱢᱮᱱᱠᱷᱟᱱ ᱱᱤᱛ ᱫᱷᱟᱹᱵᱤᱡ ᱛᱮ ᱥᱚᱨᱠᱟᱨ ᱩᱱᱤ ᱥᱩᱨᱚᱠᱠᱷᱟ ᱵᱟᱭ ᱮᱢ ᱫᱟᱲᱮᱭᱟᱜ ᱠᱚᱣᱟ, ᱥᱩᱨᱚᱠᱠᱷᱟ ᱵᱟᱭ ᱮᱢ ᱫᱟᱲᱮᱭᱟᱜ ᱠᱚᱣᱟ᱾ ᱛᱚ ᱚᱱᱟ ᱞᱟᱹᱜᱤᱫ ᱛᱮ ᱛᱮᱦᱮᱧ ᱟᱵᱚ ᱚᱱᱟ ᱯᱨᱚᱫᱚᱨᱥᱚᱱ, ᱱᱤᱭᱟᱹ ᱯᱨᱚᱫᱚᱨᱥᱚᱱ ᱪᱟᱞᱟᱣ ᱤᱫᱤᱜ ᱜᱮᱭᱟ ᱴᱚᱞᱟ ᱴᱚᱞᱟ ᱜᱚᱴᱟ᱾ ᱟᱨ ᱟᱞᱚᱯᱮ ᱩᱥᱟᱹᱫ ᱟᱥᱠᱮᱛᱚᱜ ᱛᱟᱵᱚᱱᱟ, ᱟᱞᱚᱯᱮ ᱦᱤᱫᱽᱨᱤ ᱠᱟᱹᱦᱤᱥᱚᱜ ᱛᱟᱵᱚᱱᱟ᱾ ᱟᱵᱚᱣᱟᱜ ᱡᱟᱦᱟᱸ ᱵᱚᱸᱜᱟ ᱦᱤᱫᱽᱨᱤ ᱠᱟᱹᱦᱤᱥ, ᱚᱱᱟ ᱛᱮᱦᱮᱧ ᱟᱵᱚ ᱵᱚᱱ ᱥᱚᱫᱚᱨ ᱮᱫᱟ ᱛᱮᱦᱮᱧ 30 ᱡᱩᱱ᱾ ᱚᱱᱠᱟ ᱜᱮ ᱟᱨᱚ ᱥᱟᱛ ᱡᱮᱞᱟ ᱦᱤᱡᱩᱜ ᱠᱟᱱᱟ, ᱱᱚᱝᱠᱟ ᱜᱮ ᱟᱵᱚ ᱫᱚᱢᱮᱞ ᱫᱚᱢᱮᱞ ᱵᱚᱱ ᱦᱩᱞ ᱦᱚᱲ ᱦᱤᱫᱽᱨᱤ ᱠᱟᱹᱦᱤᱥ ᱵᱚᱱ ᱫᱮᱠᱷᱟᱣ ᱢᱟ, ᱠᱟᱨᱚᱱ ᱩᱱᱠᱩ ᱥᱩᱨᱚᱠᱠᱷᱟ ᱵᱟᱹᱱᱩᱜ ᱠᱚᱣᱟ, ᱟᱵᱚ ᱪᱮᱫ ᱞᱮᱠᱟ ᱨᱮ ᱥᱩᱨᱚᱠᱠᱷᱟ ᱵᱚᱱ ᱛᱟᱦᱮᱱᱟ? ᱚᱱᱟ ᱞᱮᱠᱟᱛᱮ ᱟᱵᱚ ᱵᱚᱱ ᱜᱚᱡ ᱪᱟᱵᱟᱜᱼᱟ, ᱟᱵᱚ ᱠᱚ ᱜᱚᱡ ᱵᱚᱱᱟ, ᱢᱚᱥᱲᱟᱭᱮᱫ ᱵᱚᱱᱟ ᱠᱚ᱾ ᱚᱱᱟ ᱞᱟᱹᱜᱤᱫ ᱛᱮ ᱥᱟᱱᱟᱢ ᱠᱚ ᱤᱧᱟᱹᱜ ᱯᱟᱦᱴᱟ ᱥᱮᱫ ᱠᱷᱚᱱ ᱱᱚᱣᱟ ᱜᱮ ᱟᱯᱮ ᱠᱚᱴᱷᱮᱱ ᱟᱨᱫᱟᱥ ᱟᱨ ᱱᱮᱦᱚᱨ ᱛᱟᱦᱮᱸ ᱠᱟᱱᱟ᱾ ᱛᱮᱦᱮᱧ ᱯᱮ ᱫᱟᱨᱟᱢ ᱠᱮᱫ ᱜᱮᱭᱟ, ᱱᱤᱭᱟᱹ ᱵᱟᱨ ᱦᱚᱸ ᱵᱤᱫᱟᱹᱭ ᱞᱮ ᱠᱮᱫ ᱜᱮᱭᱟ, ᱟᱞᱮ ᱵᱤᱠᱠᱷᱳᱵ ᱯᱨᱚᱫᱚᱨᱥᱚᱱ ᱛᱮ ᱵᱤᱫᱟᱹᱭ ᱞᱮ ᱪᱟᱵᱟᱭᱟ᱾ ᱟᱫᱚ সিধু কানহু বংশধর রামেশ্বর মুর্মুকে হত্যা করা হলো কেন? ঝাড়গ্রাম সরকার জবাব চাই। জবাব তোমায় দিতে হবে। সিধু মুর্মু কানহু মুর্মুদের বংশধরকে সুরক্ষা দিতে হবে। দিতে হবে। সিধু মুর্মু কানহু মুর্মুর বংশধরকে সুরক্ষা দিতে হবে। দিতে হবে, দিতে হবে। কেন্দ্র সরকার জবাব চাই। বেদনাদায়ক হুল, এবছরের হুল, কলঙ্কজনক হুল। আপনারা জেনে থাকবেন যে বিগত 13ই জুন, আজকে যাদের নামে আমরা স্লোগান দিচ্ছি, আজকে যে শহীদদের আমরা স্মরণ করছি, যাদের মূর্তিতে মালা পরিয়ে আজকে আমরা হুল দিবসটাকে নতুন আঙ্গিকে পালন করার চেষ্টা করছি, সেই বীর বংশের বংশধর রামেশ্বর মুর্মু, তাকে নৃশংসভাবে খুন করা হয়েছে, হত্যা করা হয়েছে। আমরা সেই হত্যাকাণ্ডের তীব্র প্রতিবাদ জানাচ্ছি, আমরা সেই হত্যাকাণ্ডের তীব্র ধিক্কার জানাচ্ছি, আমরা সেই হত্যাকাণ্ডে জড়িত দোষীদের উপযুক্ত এবং চরমতম শাস্তির দাবি রাখছি। এবং আজকে আপামর জনসাধারণের কাছে আমরা আবেদন রাখছি, গণতন্ত্রপ্রিয় মানুষের কাছে আমরা আবেদন রাখছি, এখানকার সুবিবেচক সুচিন্তিত মানুষের কাছে আমরা আবেদন রাখছি। আজকে সিধু কানুকে যদি স্বাধীনতা সংগ্রামী মনে করা হয়, আজকে স্বাধীনতা লড়াই আন্দোলনে যদি সিধু কানু বলিদান দিয়ে থাকেন, সেই স্বাধীনতা সংগ্রামীর পরিবারের সুরক্ষা, সেই স্বাধীনতা সংগ্রামীর পরিবারের মান ইজ্জতকে রক্ষা করা আমাদের প্রত্যেকের দায়িত্ব বলে আমরা মনে করি। আজকে কি কেন্দ্র কি রাজ্য সরকারের কাছে আমাদের দাবি থাকা দরকার আছে? আজকে এই সাঁওতাল বিদ্রোহের মহানায়কদের পরিবার, তারাও স্বাধীনতা সংগ্রামীর মর্যাদা পাক এবং তাদের পরিবার যাতে সুরক্ষিত থাকে, তাদের পরিবার যাতে আগামী দিনে সুরক্ষিত থাকে, তার ব্যবস্থা করুক, এই আশা রাখছি আমরা। এই বলে আমাদের আজকের এই বিশেষ পরিস্থিতিতে আজকের হুল দিবসের এই কর্মসূচি আমরা এখানেই আনুষ্ঠানিকভাবে সমাপ্ত করলাম। আমরা এরপরে আমাদের অন্য প্রোগ্রাম আছে। আমরা এ বিষয়ে আমরা ধিক্কার মিছিল, ধিক্কার প্রতিবাদ আগামী দিনে হবে এবং আপনারা পাশে থাকবেন, এই বলে আমি আমার এই ক্ষুদ্র বক্তব্য শেষ করছি।